ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱛᱮᱦᱮᱧ ᱫᱚ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱥᱯᱮᱥᱟᱞ, ᱥᱚᱱᱰᱮ ᱛᱟᱞᱟ ᱵᱷᱤᱰᱤᱭᱳ ᱟᱹᱜᱩ ᱦᱩᱭᱱᱟ᱾ ᱱᱚᱣᱟ ᱫᱚ ᱮᱯᱤᱥᱳᱰ 51᱾ ᱟᱨ ᱴᱷᱤᱠ ᱜᱮᱭᱟ, ᱵᱚᱱ ᱧᱮᱞᱟ ᱪᱮᱫ ᱠᱚ ᱥᱮᱴᱮᱨ ᱟᱠᱟᱱᱟ ᱠᱚᱢᱮᱱᱴ, ᱚᱱᱟ ᱠᱚᱨᱮᱱᱟᱜ ᱛᱮᱞᱟ ᱵᱚᱱ ᱮᱢᱟ᱾ ᱦᱳᱭ᱾ ᱫᱮᱞᱟ ᱛᱚᱵᱮ, ᱢᱚᱝᱜᱚᱞ ᱦᱮᱢᱵᱨᱚᱢ ᱦᱮᱯᱤ ᱱᱤᱭᱩ ᱤᱭᱟᱨ ᱠᱤᱱ ᱞᱟᱹᱭ ᱠᱮᱜᱼᱟ᱾ ᱟᱪᱪᱷᱟ, ᱥᱩᱠᱟᱱᱛᱤ ᱦᱟᱸᱥᱫᱟ ᱦᱮᱯᱤ ᱱᱤᱭᱩ ᱤᱭᱟᱨ ᱠᱤᱱ ᱞᱟᱹᱭ ᱠᱮᱜᱼᱟ᱾ ᱚᱯᱤ ᱯᱨᱤᱱᱥ ᱜᱮᱢᱤᱝ ᱦᱮᱯᱤ ᱱᱤᱭᱩ ᱤᱭᱟᱨ ᱠᱤᱱ ᱞᱟᱹᱭ ᱠᱮᱜᱼᱟ᱾ ᱠᱟᱨᱚᱱ ᱢᱩᱨᱢᱩ ᱦᱮᱯᱤ ᱱᱤᱭᱩ ᱤᱭᱟᱨ, ᱥᱮᱢ ᱥᱚᱨᱮᱱ ᱦᱮᱯᱤ ᱱᱤᱭᱩ ᱤᱭᱟᱨ, ᱥᱴᱟᱴᱚᱥ ᱢᱮᱠᱤᱝ ᱦᱮᱯᱤ ᱱᱤᱭᱩ ᱤᱭᱟᱨ, ᱨᱩᱯᱟᱞᱤ ᱢᱟᱱᱰᱤ ᱦᱮᱯᱤ ᱱᱤᱭᱩ ᱤᱭᱟᱨ, ᱯᱟᱹᱞᱩ ᱦᱮᱢᱵᱨᱚᱢ ᱦᱮᱯᱤ ᱱᱤᱭᱩ ᱤᱭᱟᱨ ᱫᱟᱫᱟ, ᱵᱷᱟᱨᱚᱛᱤ ᱦᱮᱢᱵᱨᱚᱢ ᱦᱮᱯᱤ ᱱᱤᱭᱩ ᱤᱭᱟᱨ ᱵᱟᱦᱟᱫᱩᱨ ᱫᱟ, ᱥᱤᱛᱟᱹ ᱦᱮᱢᱵᱨᱚᱢ ᱵᱮᱥ ᱫᱟᱫᱟ, ᱟᱞᱮ ᱴᱷᱮᱱ ᱥᱚᱦᱨᱟᱭ ᱨᱮ ᱦᱤᱡᱩᱜ ᱵᱤᱱ, ᱨᱟᱡᱽ ᱠᱚᱭᱮᱱᱫᱟ ᱚᱯᱷᱤᱥᱤᱭᱟᱞ, ᱟᱭᱢᱟ ᱥᱟᱨᱦᱟᱣ ᱜᱚᱢᱠᱮ, ᱢᱟᱫᱷᱚ ᱦᱟᱸᱥᱫᱟ ᱵᱮᱥ ᱫᱟᱫᱟ, ᱦᱤᱞᱤ ᱛᱟᱢ ᱫᱚ ᱟᱹᱰᱤ ᱦᱤᱨᱳ, ᱟᱨ ᱜᱩᱞ ᱯᱤᱴᱷᱟᱹ ᱯᱟᱨᱟᱵᱽ ᱨᱮ ᱩᱨᱩᱜᱩᱢ ᱵᱷᱤᱰᱤᱭᱳ ᱵᱮᱱᱟᱣ ᱢᱮ᱾ ᱩᱨᱩᱜᱩᱢ ᱵᱷᱤᱰᱤᱭᱳ, ᱦᱳᱭ, ᱩᱨᱩᱜᱩᱢ ᱵᱷᱤᱰᱤᱭᱳ ᱵᱮᱱᱟᱣ ᱢᱮ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ, ᱥᱟᱹᱜᱩᱱ ᱱᱟᱣᱟ ᱥᱮᱨᱢᱟ᱾ ᱟᱪᱪᱷᱟ, PLS ᱯᱚᱯ ᱰᱟᱱᱥ ᱯᱷᱟᱥᱴ ᱠᱚᱢᱮᱱᱴ ᱫᱟᱫᱟ᱾ ᱞᱟᱢᱨᱟᱭ ᱢᱩᱨᱢᱩ, ᱛᱟᱢᱤᱞᱱᱟᱰᱩ ᱠᱟᱹᱢᱤ ᱵᱤᱥᱚᱭ ᱛᱮ ᱢᱤᱫ ᱠᱚᱢᱮᱰᱤ ᱵᱷᱤᱰᱤᱭᱳ ᱟᱹᱜᱩᱭ ᱵᱤᱱ᱾ ᱟᱪᱪᱷᱟ, ᱥᱚᱨᱮᱱ ᱥᱤᱠᱟᱹᱨᱤᱭᱟᱹ ᱱᱚᱰᱮ ᱦᱮᱯᱤ ᱱᱤᱭᱩ ᱤᱭᱟᱨ ᱫᱟᱫᱟ, ᱯᱩᱨᱩᱞᱤᱭᱟᱹ ᱡᱤᱞᱟᱹ ᱠᱷᱚᱱ᱾ ᱵᱤᱠᱨᱚᱢ ᱢᱟᱱᱰᱤ ᱚᱯᱷᱤᱥᱤᱭᱟᱞ ᱫᱟᱫᱟ, ᱟᱯᱮ ᱥᱮᱱ ᱫᱚ ᱛᱤᱱᱟᱹᱜ ᱨᱟᱵᱟᱝ? ᱵᱷᱟᱨᱛᱤ ᱦᱮᱢᱵᱨᱚᱢ, ᱟᱹᱰᱤ ᱱᱟᱭᱤᱥ᱾ ᱵᱤᱥᱱᱩᱯᱨᱤᱭᱟ ᱵᱞᱚᱜᱥ, ᱦᱮᱯᱤ ᱱᱤᱭᱩ ᱤᱭᱟᱨ 2023᱾ ᱨᱟᱢᱮᱥᱣᱚᱨ, ᱦᱮᱯᱤ ᱱᱤᱭᱩ ᱤᱭᱟᱨ 2023᱾ ᱨᱟᱢᱮᱥᱣᱚᱨ ᱪᱚᱯᱤᱭᱟᱨ, ᱢᱳᱦᱚᱱ ᱵᱟᱭᱟᱨ ᱚᱞᱨᱟᱣᱩᱱᱰᱟᱨ, ᱦᱮᱯᱤ ᱱᱤᱭᱩ ᱤᱭᱟᱨ ᱵᱟᱦᱟᱫᱩᱨ ᱫᱟᱫᱟ ᱮᱱᱰ ᱦᱤᱞᱤ᱾ ᱢᱚᱦᱮᱱᱫᱨᱚ ᱥᱚᱨᱮᱱ, ᱦᱮᱯᱤ ᱱᱤᱭᱩ ᱤᱭᱟᱨ, ᱦᱮᱯᱤ ᱱᱤᱭᱩ ᱤᱭᱟᱨ ᱞᱚᱥᱚ ᱴᱩᱰᱩ᱾ ᱞᱟᱢᱨᱟᱭ ᱢᱩᱨᱢᱩ, ᱦᱮᱯᱤ ᱱᱤᱭᱩ ᱤᱭᱟᱨ ᱵᱟᱦᱟᱫᱩᱨ ᱫᱟ᱾ ᱥᱠᱨᱟᱪ ᱥᱩᱫᱟᱢ, ᱦᱮᱯᱤ ᱱᱤᱭᱩ ᱤᱭᱟᱨ ᱫᱟᱫᱟ᱾ ᱢᱟᱨᱰᱤ ᱜᱳᱥᱴᱤ ᱚᱯᱷᱤᱥᱤᱭᱟᱞ ᱫᱟᱫᱟ, ᱥᱮᱛᱟᱜ ᱨᱮᱢᱟ ᱵᱟᱹᱲᱤᱡ ᱞᱟᱹᱭᱟ, ᱱᱤᱛᱚᱜ ᱨᱮᱦᱚᱸ ᱦᱮᱯᱤ ᱱᱤᱭᱩ ᱤᱭᱟᱨ ᱫᱟᱫᱟ, ᱵᱟᱹᱞᱤᱧ ᱞᱟᱹᱭᱟ ᱱᱤᱛᱚᱜ ᱨᱮᱦᱚᱸ᱾ ᱵᱟᱫᱚᱞ ᱢᱟᱨᱰᱤ, ᱦᱮᱯᱤ ᱱᱤᱭᱩ ᱤᱭᱟᱨ᱾ ᱛᱚ ᱥᱟᱱᱟᱢ ᱠᱚ ᱦᱮᱯᱤ ᱱᱤᱭᱩ ᱤᱭᱟᱨ, ᱱᱚᱣᱟ ᱡᱟᱱᱩᱣᱟᱨᱤ ᱢᱟᱥ ᱦᱚᱸ ᱪᱟᱹᱞᱩ ᱟᱠᱟᱱᱟ, ᱦᱮᱯᱤ ᱱᱤᱭᱩ ᱤᱭᱟᱨ ᱥᱟᱱᱟᱢ ᱠᱚᱜᱮ᱾ ᱱᱚᱣᱟ ᱜᱮᱴᱚᱯ ᱠᱚ ᱧᱮᱞ ᱛᱮ ᱯᱟᱞᱮ ᱯᱮ ᱦᱟᱦᱟᱲᱟ ᱯᱮ ᱵᱩᱡᱷᱟᱹᱣᱮᱜᱼᱟ, ᱟᱞᱚ ᱯᱮ ᱦᱟᱦᱟᱲᱟᱜᱼᱟ, ᱱᱤᱛ ᱱᱤᱛ ᱜᱮ ᱢᱤᱫ ᱞᱤᱧ ᱥᱩᱴᱤᱝ ᱠᱮᱜᱼᱟ᱾ ᱦᱳᱭ᱾ ᱛᱚ ᱥᱩᱴᱤᱝ ᱵᱟᱲᱟ ᱠᱟᱛᱮᱫ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱴᱷᱤᱠ ᱜᱮᱭᱟ, ᱧᱮᱞᱟᱵᱚᱱ ᱟᱨ ᱠᱚ ᱪᱮᱫ ᱠᱚ ᱠᱚᱢᱮᱱᱴ ᱥᱮᱴᱮᱨ ᱟᱠᱟᱱᱟ᱾ ᱟᱪᱪᱷᱟ, ᱱᱚᱣᱟ ᱱᱮᱜᱼᱮ ᱱᱤᱭᱟᱹ ᱩᱭᱤᱠ ᱵᱷᱤᱛᱤᱨ ᱨᱮ ᱢᱤᱫᱴᱟᱝ ᱵᱷᱤᱰᱤᱭᱳ ᱵᱚᱱ ᱧᱮᱞᱟ᱾ ᱱᱚᱣᱟ ᱩᱭᱤᱠ ᱵᱷᱤᱛᱤᱨ ᱨᱮᱱᱟᱜ ᱦᱮᱯᱤ ᱱᱤᱭᱩ ᱤᱭᱟᱨ ᱛᱟᱭᱚᱢ ᱱᱚᱰᱮ ᱠᱚᱝᱠᱟ ᱜᱩᱛᱤ, ᱠᱚᱝᱠᱟ ᱜᱩᱛᱤ ᱵᱚᱱ ᱧᱮᱞᱟ ᱠᱟᱹᱴᱤᱡ᱾ ᱠᱚᱝᱠᱟ ᱜᱩᱛᱤ ᱪᱮᱛᱟᱱ ᱨᱮ ᱪᱮᱫ ᱠᱚᱢᱮᱱᱴ ᱥᱮᱴᱮᱨ ᱟᱠᱟᱱᱟ? ᱱᱚᱰᱮ PLH ᱯᱚᱯ ᱰᱟᱱᱥᱟᱨᱥ, ᱜᱩᱰ ᱤᱵᱷᱤᱱᱤᱝ ᱫᱟᱫᱟ, ᱜᱩᱰ ᱤᱵᱷᱤᱱᱤᱝ᱾ ᱥᱚᱱᱛᱳᱥ ᱴᱩᱰᱩ ᱚᱯᱷᱤᱥᱤᱭᱟᱞ, ᱦᱤᱨᱞᱟᱹ ᱢᱟᱨᱟᱝ ᱵᱩᱨᱩ, ᱢᱟᱥᱴᱟᱨ ᱢᱟᱭᱤᱱᱰ ᱠᱚᱢᱮᱰᱤᱭᱟᱱ, ᱫᱟᱫᱟ ᱵᱟᱦᱟᱫᱩᱨ ᱥᱚᱨᱮᱱ, ᱱᱟᱣᱟ ᱥᱮᱨᱢᱟ ᱨᱮᱱᱟᱜ ᱟᱹᱰᱤ ᱢᱚᱡᱽ ᱠᱚᱢᱮᱰᱤ ᱯᱷᱨᱚᱢ ᱵᱳᱠᱟᱨᱳ, ᱡᱷᱟᱲᱠᱷᱚᱸᱰ᱾ ᱡᱷᱟᱲᱠᱷᱚᱸᱰ ᱠᱷᱚᱡ ᱠᱤᱱ ᱞᱟᱹᱭ ᱠᱮᱜᱼᱟ, ᱟᱪᱪᱷᱟ᱾ ᱱᱩᱠᱤᱱ ᱥᱚᱱᱛᱳᱥ ᱴᱩᱰᱩ ᱚᱯᱷᱤᱥᱤᱭᱟᱞ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱟᱯᱚᱨᱮ ᱢᱟᱨᱰᱤ ᱜᱩᱥᱴᱤ ᱚᱯᱷᱤᱥᱤᱭᱟᱞ, ᱣᱟᱣ, ᱱᱟᱭᱤᱥ ᱵᱷᱤᱰᱤᱭᱳ ᱫᱟᱫᱟ᱾ ᱟᱪᱪᱷᱟ, ᱛᱚ ᱱᱚᱰᱮ, ᱛᱟᱯᱚᱨᱮ ᱱᱚᱰᱮ ᱦᱟᱸᱜ ᱵᱟᱹᱨᱤᱭᱟᱹᱲ ᱦᱟᱸᱥᱫᱟ, ᱜᱩᱰ ᱤᱵᱷᱤᱱᱤᱝ ᱵᱮᱥ ᱫᱟ᱾ ᱟᱪᱪᱷᱟ, ᱛᱟᱯᱚᱨᱮ ᱱᱚᱰᱮ ᱦᱩᱭᱩᱜ ᱠᱟᱱᱟ ᱞᱟᱢᱨᱟᱭ ᱢᱩᱨᱢᱩ, ᱟᱹᱰᱤ ᱱᱟᱯᱟᱭ ᱠᱚᱢᱮᱰᱤ ᱵᱷᱤᱰᱤᱭᱳ ᱵᱟᱦᱟᱫᱩᱨ ᱫᱟ᱾ ᱟᱪᱪᱷᱟ᱾ ᱟᱹᱰᱤ ᱟᱹᱰᱤ ᱥᱟᱨᱦᱟᱣ᱾ ᱥᱚᱨᱮᱱ ᱡᱤ ᱮᱱᱴᱟᱨᱴᱮᱱᱢᱮᱱᱴ ᱯᱷᱟᱥᱴ ᱠᱚᱢᱮᱱᱴ, ᱟᱹᱰᱤ ᱢᱚᱡᱽ ᱜᱮ ᱫᱟᱫᱟ᱾ ᱱᱚᱰᱮ ᱪᱤᱠᱤᱛᱮ ᱢᱤᱫ ᱦᱚᱲ ᱠᱤᱱ ᱠᱚᱢᱮᱱᱴ ᱠᱟᱜᱼᱟ᱾ ᱠᱚᱢᱮᱱᱴ ᱫᱚ ᱦᱟᱸᱜ ᱟᱵᱚ ᱦᱤᱱᱫᱤ ᱛᱮᱜᱮ ᱡᱷᱟᱠᱟᱥ ᱠᱚᱢᱮᱰᱤ᱾ ᱩᱱᱠᱤᱱᱟᱜ ᱪᱮᱱᱮᱞ ᱧᱩᱛᱩᱢ ᱫᱚ ᱦᱟᱯᱮ ᱠᱟᱹᱴᱤᱡ ᱚᱠᱛᱚ ᱞᱟᱜᱟᱜᱼᱟ, ᱟᱹᱞᱤᱧ ᱦᱟᱸᱜ ᱞᱤᱧ ᱯᱟᱲᱦᱟᱣᱟ, ᱦᱮᱸ᱾ ᱱᱚᱣᱟ ᱫᱚ ᱦᱟᱸᱜ ᱦᱩᱭᱩᱜ ᱠᱟᱱᱟ ᱥᱩᱱᱤᱞ, ᱪᱮᱫ ᱠᱟᱱᱟ ᱚᱱᱟ ᱫᱚ ᱦᱟᱸᱜ? ᱢᱟᱨᱰᱤ, ᱥᱩᱱᱤᱞ ᱢᱟᱨᱰᱤ᱾ ᱟᱪᱪᱷᱟ᱾ ᱦᱩᱭᱱᱟ? ᱯᱟᱲᱦᱟᱣ ᱠᱮᱜᱼᱟ ᱵᱤᱱ ᱛᱚᱵᱮ? ᱯᱟᱲᱦᱟᱣ ᱠᱮᱜᱼᱟ ᱞᱤᱧ, ᱥᱩᱱᱤᱞ ᱢᱟᱨᱰᱤ᱾ ᱥᱩᱱᱤᱞ ᱢᱟᱨᱰᱤ, ᱱᱩᱠᱤᱱ ᱦᱟᱸᱜ ᱠᱤᱱ ᱚᱞ ᱠᱟᱜᱼᱟ ᱡᱷᱟᱠᱟᱥ ᱠᱚᱢᱮᱰᱤ᱾ ᱠᱟᱹᱴᱤᱡ ᱚᱠᱛᱚ ᱞᱟᱜᱟᱜᱼᱟ, ᱯᱟᱲᱦᱟᱣ ᱫᱚᱞᱤᱧ ᱯᱟᱲᱦᱟᱣ ᱫᱟᱲᱮᱭᱟᱜ ᱜᱮᱭᱟ᱾ ᱦᱳᱭ, ᱟᱪᱪᱷᱟ᱾ ᱛᱚ ᱢᱟᱫᱷᱚ ᱦᱟᱸᱥᱫᱟ, ᱜᱩᱰ ᱱᱟᱭᱤᱴ᱾ ᱛᱚ ᱢᱟᱨᱥᱟᱞ ᱥᱤᱨᱡᱚᱱ ᱚᱯᱷᱤᱥᱤᱭᱟᱞ, ᱵᱮᱥ ᱫᱟᱫᱟ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱨᱮᱸᱜᱮᱡ ᱚᱲᱟᱜ ᱜᱩᱛᱤ, ᱠᱤᱥᱟᱹᱬ ᱚᱲᱟᱜ ᱢᱟᱹᱞᱤᱠ ᱫᱩᱞᱟᱹᱲ, ᱠᱟᱯᱟᱴ ᱥᱤᱞᱯᱤᱧ, ᱠᱩᱸᱫᱽᱨᱤ ᱡᱷᱟᱴᱟ ᱨᱮ ᱛᱟᱦᱮᱱ᱾ ᱟᱹᱰᱤ ᱟᱹᱰᱤ ᱥᱟᱨᱦᱟᱣ᱾ ᱞᱚᱥᱚ ᱴᱩᱰᱩ, ᱟᱹᱰᱤ ᱱᱟᱯᱟᱭ ᱜᱮ ᱵᱮᱥ ᱫᱟ᱾ ᱟᱪᱪᱷᱟ, ᱥᱤᱵᱚ ᱯᱨᱚᱥᱟᱫᱽ ᱴᱩᱰᱩ, ᱟᱹᱰᱤ ᱪᱮᱦᱨᱟ ᱜᱮ, ᱟᱹᱰᱤ ᱵᱷᱟᱹᱜᱤ ᱠᱚᱢᱮᱰᱤ᱾ ᱟᱪᱪᱷᱟ, ᱚᱱᱤᱞ ᱵᱨᱚ ᱚᱯᱷᱤᱥ, ᱟᱹᱰᱤ ᱱᱟᱯᱟᱭ ᱠᱚᱢᱮᱰᱤ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱦᱩᱭ ᱟᱠᱟᱱᱟ, ᱟᱹᱰᱤ ᱥᱟᱨᱦᱟᱣ, ᱡᱚᱦᱟᱨ᱾ ᱡᱚᱦᱟᱨ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚ, ᱡᱚᱦᱟᱨ ᱜᱮ᱾ ᱛᱚ ᱠᱤᱪᱷᱤ ᱜᱟᱱ ᱱᱤᱛ ᱧᱮᱞ ᱠᱟᱛᱮ ᱦᱟᱦᱟᱲᱟ ᱠᱚ ᱵᱩᱡᱷᱟᱹᱜᱼᱟ, ᱱᱩᱠᱤᱱ ᱪᱮᱫᱟᱜ ᱱᱚᱣᱟ ᱠᱤᱱ ᱤᱭᱟᱹ ᱠᱟᱜᱼᱟ? ᱞᱟᱜᱟᱣ ᱠᱟᱜᱼᱟ᱾ ᱢᱮᱱᱫᱚ ᱱᱚᱣᱟ ᱫᱚ ᱦᱟᱸᱜ ᱢᱤᱫ ᱥᱚᱪᱮᱛᱚᱱ ᱵᱟᱠᱷᱨᱟ ᱢᱟᱥᱠ ᱞᱟᱜᱟᱣ ᱦᱩᱭ ᱟᱠᱟᱱᱟ᱾ ᱯᱷᱳᱨᱛᱷ ᱣᱮᱵᱷ ᱡᱟᱦᱟᱸ ᱠᱚ ᱢᱮᱛᱟᱜ ᱠᱟᱱᱟ, ᱪᱚᱛᱩᱨᱛᱷᱚ ᱞᱚᱦᱚᱨᱤ, ᱵᱩᱡᱷᱟᱹᱣ? ᱫᱩᱥᱨᱟᱹ ᱠᱚᱨᱳᱱᱟᱭ ᱨᱤᱴᱟᱨᱱ ᱠᱟᱜᱼᱟᱭ᱾ ᱪᱤᱱ ᱨᱮ ᱥᱛᱷᱤᱛᱤ ᱚᱥᱚᱢᱵᱷᱚᱵ, ᱢᱮᱱᱫᱚ ᱟᱹᱰᱤ ᱰᱮᱧᱡᱟᱨ ᱯᱚᱡᱤᱥᱚᱱ ᱨᱮ ᱥᱮᱴᱮᱨ ᱟᱠᱟᱱᱟ ᱪᱤᱱ ᱨᱮᱱᱟᱜ ᱚᱵᱚᱥᱛᱟ᱾ ᱛᱚ ᱫᱩᱥᱨᱟᱹ ᱠᱚᱨᱳᱱᱟ ᱦᱟᱸᱜ ᱡᱚᱠᱷᱚᱱᱮ ᱥᱮᱴᱮᱨ ᱟᱠᱟᱱᱟᱭ, ᱟᱵᱚ ᱫᱤᱥᱚᱢ ᱛᱮᱠᱚ ᱞᱟᱹᱭᱮᱜᱼᱟ, ᱢᱤᱫᱴᱟᱝ ᱯᱚᱡᱤᱴᱤᱵᱷ ᱠᱚ ᱪᱤᱱᱦᱟᱹᱴ ᱠᱟᱫᱮᱭᱟ ᱚᱱᱟ ᱤᱭᱟᱹ ᱥᱮᱫ ᱨᱮ, ᱵᱮᱝᱜᱟᱞᱳᱨ ᱥᱮᱫ ᱨᱮ, ᱚᱠᱟ ᱥᱮᱫ ᱨᱮ᱾ ᱟᱪᱪᱷᱟ᱾ ᱛᱚ ᱚᱱᱟ ᱠᱷᱟᱹᱛᱤᱨ ᱱᱤᱛ ᱦᱟᱸᱜ ᱜᱟᱭᱤᱰᱞᱟᱭᱤᱱ ᱠᱚᱠᱚ ᱡᱟᱹᱨᱤ ᱦᱩᱭ ᱠᱟᱜᱼᱟ᱾ ᱟᱨ ᱚᱱᱟ ᱠᱷᱟᱹᱛᱤᱨ ᱰᱤᱥᱴᱮᱱᱥ ᱠᱚ ᱫᱩᱥᱨᱟᱹ ᱠᱚ ᱢᱮᱱᱴᱮᱱᱮᱜᱼᱟ᱾ ᱟᱨ ᱢᱟᱥᱠ ᱠᱚᱠᱚ ᱞᱟᱜᱟᱣᱮᱜᱼᱟ, ᱢᱟᱥᱠ ᱫᱚ ᱦᱟᱸᱜ ᱵᱟᱫᱽᱫᱷᱚᱛᱟᱢᱩᱞᱚᱠ, ᱢᱟᱱᱮ ᱠᱚᱢᱯᱟᱞᱥᱚᱨᱤ ᱠᱟᱜᱼᱟ ᱠᱚ᱾ ᱟᱨ ᱚᱱᱟ ᱠᱷᱟᱹᱛᱤᱨ ᱠᱟᱹᱴᱤᱡ ᱢᱟᱥᱠ ᱠᱚ ᱦᱚᱨᱚᱜ ᱠᱟᱛᱮᱫ ᱟᱯᱮ ᱠᱚ ᱢᱟᱲᱟᱝ ᱨᱮ ᱵᱷᱤᱰᱤᱭᱳ ᱠᱟᱹᱴᱤᱡ ᱞᱤᱧ ᱵᱮᱱᱟᱣ ᱠᱮᱜᱼᱟ, ᱡᱮᱢᱚᱱ ᱠᱟᱹᱴᱤᱡ ᱱᱚᱣᱟ ᱠᱚ ᱟᱞᱚᱯᱮ ᱩᱭᱦᱟᱹᱨ ᱛᱟᱵᱚᱱᱟ᱾ ᱦᱳᱭ᱾ ᱟᱞᱚᱯᱮ ᱦᱤᱲᱤᱧ ᱛᱟᱵᱚᱱᱟ, ᱩᱭᱦᱟᱹᱨ ᱫᱚ ᱵᱟᱝ, ᱟᱞᱚᱯᱮ ᱦᱤᱲᱤᱧ ᱛᱟᱵᱚᱱᱟ ᱡᱮ ᱢᱟᱥᱠ ᱦᱚᱨᱚᱜ ᱫᱩᱥᱨᱟᱹ ᱥᱮᱴᱮᱨ ᱮᱱᱟ ᱢᱮᱱᱛᱮ, ᱚᱱᱟ ᱟᱞᱚᱯᱮ ᱦᱤᱲᱤᱧᱟ᱾ ᱛᱟᱞᱟ ᱨᱮᱠᱚ ᱦᱤᱲᱤᱧ ᱞᱮᱜᱼᱟ᱾ ᱢᱟᱥᱠ ᱦᱚᱨᱚᱜ ᱠᱚᱠᱚ ᱵᱟᱹᱜᱤ ᱞᱮᱜᱼᱟ᱾ ᱟᱞᱚᱯᱮ ᱦᱤᱲᱤᱧ ᱛᱟᱵᱚᱱᱟ, ᱩᱭᱦᱟᱹᱨ ᱫᱚᱦᱚ ᱠᱟᱜ ᱛᱟᱵᱚᱱ ᱯᱮ᱾ ᱡᱟᱦᱟᱸ ᱥᱮᱱ ᱜᱮᱯᱮ ᱪᱟᱞᱟᱜ, ᱢᱟᱥᱠ ᱞᱟᱜᱟᱣ ᱠᱟᱛᱮ ᱪᱟᱞᱟᱜ ᱯᱮ᱾ ᱯᱩᱞᱤᱥ ᱠᱚ ᱱᱤᱛ ᱫᱚ ᱦᱟᱸᱜ ᱢᱟᱥᱠ ᱠᱚ ᱦᱟᱸᱜ ᱠᱚ ᱪᱮᱠᱤᱝᱟ᱾ ᱟᱪᱪᱷᱟ, ᱟᱨ ᱢᱤᱫ ᱥᱮᱱ ᱵᱚᱱ ᱥᱮᱱᱚᱜᱼᱟ, ᱟᱨ ᱢᱤᱫᱴᱟᱝ ᱵᱷᱤᱰᱤᱭᱳ ᱥᱮᱱ, ᱟᱨ ᱢᱤᱫᱴᱟᱝ ᱵᱷᱤᱰᱤᱭᱳ ᱱᱚᱰᱮ ᱵᱚᱱ ᱧᱮᱞᱟ᱾ ᱟᱪᱪᱷᱟ, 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 ᱱᱚᱰᱮ ᱵᱚᱱ ᱧᱮᱞᱟ, ᱱᱚᱣᱟ ᱠᱚᱝᱠᱟ ᱜᱩᱛᱤ ᱪᱟᱵᱟᱭᱮᱱᱟ ᱵᱟ? ᱠᱚᱝᱠᱟ ᱜᱩᱛᱤ ᱪᱟᱵᱟᱭᱮᱱᱟ᱾ ᱛᱟᱯᱚᱨᱮ ᱟᱢ ᱵᱮᱜᱚᱨ ᱚᱦᱚᱧ ᱛᱟᱦᱮᱸ ᱠᱮᱭᱟ, ᱟᱢ ᱵᱮᱜᱚᱨ ᱚᱦᱚᱧ ᱛᱟᱦᱮᱸ ᱠᱮᱭᱟ᱾ ᱱᱚᱣᱟ ᱪᱮᱛᱟᱱ ᱨᱮᱵᱚᱱ ᱧᱮᱞᱟ, ᱟᱢ ᱵᱮᱜᱚᱨ ᱚᱦᱚᱧ ᱛᱟᱦᱮᱸ ᱠᱮᱭᱟ᱾ ᱟᱪᱪᱷᱟ, ᱫᱩᱞᱟᱹᱲᱤ ᱦᱮᱢᱵᱨᱚᱢ, ᱦᱮᱸ, ᱟᱹᱰᱤ ᱱᱟᱯᱟᱭ ᱠᱚᱢᱮᱰᱤ ᱵᱷᱤᱰᱤᱭᱳ, ᱢᱟᱭᱤᱱᱰ ᱵᱞᱳᱭᱤᱝ᱾ ᱢᱚᱱᱮ ᱛᱟᱹᱵᱤᱱ ᱱᱟᱣᱟ ᱥᱮᱨᱢᱟ ᱨᱮ ᱰᱷᱮᱨ ᱠᱷᱟᱱ ᱰᱷᱮᱨ ᱵᱷᱤᱰᱤᱭᱳ ᱤᱢᱯᱨᱩᱵᱷ ᱠᱚᱜ ᱛᱟᱹᱵᱤᱱ ᱢᱟ᱾ ᱢᱟ ᱛᱚᱵᱮ ᱡᱚᱦᱟᱨ, ᱟᱹᱰᱤ ᱟᱹᱰᱤ ᱥᱟᱨᱦᱟᱣ᱾ ᱡᱚᱦᱟᱨ᱾ ᱢᱟᱨᱥᱟᱞ ᱥᱤᱨᱡᱚᱱ ᱵᱟᱫᱮ ᱫᱟ, ᱟᱹᱰᱤ ᱱᱟᱯᱟᱭ super funny video, your family made for each other, thank you, ᱟᱹᱰᱤ ᱟᱹᱰᱤ ᱥᱟᱨᱦᱟᱣ᱾ ᱦᱳᱭ᱾ ᱢᱟᱨᱰᱤ ᱜᱩᱴᱤ ᱫᱟᱫᱟ ᱦᱤᱞᱤ ᱢᱟ ᱟᱹᱰᱤ ᱜᱟᱱ ᱢᱚᱨᱟ ᱜᱮ ᱧᱮᱞᱚᱜ ᱠᱟᱱᱟᱭ, ᱵᱷᱟᱹᱜᱤ ᱡᱮ ᱨᱟᱭᱤᱴ ᱴᱟᱭᱤᱢ ᱠᱚᱨᱮ ᱡᱚᱢ ᱵᱟᱲᱟ ᱦᱩᱭᱩᱜ ᱢᱟ᱾ ᱟᱪᱪᱷᱟ, ᱵᱷᱟᱹᱜᱤ ᱨᱟᱭᱤᱴ ᱴᱟᱭᱤᱢ ᱠᱚᱨᱮ ᱡᱚᱢ ᱵᱟᱲᱟ ᱦᱩᱭᱩᱜ ᱢᱟ, ᱚᱱᱟ ᱠᱟᱛᱷᱟ ᱠᱤᱱ ᱞᱟᱹᱭᱟ᱾ ᱢᱚᱨᱟ ᱪᱟᱵᱟᱭᱮᱱᱟ, ᱚᱱᱟ ᱠᱚ ᱞᱟᱹᱭᱟ, ᱢᱚᱨᱟ ᱪᱟᱵᱟᱭᱮᱱᱟ ᱵᱤᱱ, ᱚᱱᱟ ᱠᱟᱛᱷᱟ ᱠᱚ ᱞᱟᱹᱭᱟ, ᱵᱩᱡᱷᱟᱹᱣ ᱥᱮ? ᱦᱳᱭ, ᱰᱷᱮᱨ ᱰᱷᱮᱨ ᱡᱚᱢ ᱮᱢ ᱦᱩᱭᱩᱜᱼᱟ, ᱵᱷᱟᱹᱜᱤ ᱵᱷᱟᱹᱜᱤ ᱡᱚᱢ ᱮᱢ ᱦᱩᱭᱩᱜᱼᱟ, ᱟᱨᱦᱚᱸ ᱢᱚᱴᱟ ᱪᱟᱵᱟᱜᱼᱟ᱾ ᱟᱫᱚ ᱱᱤᱛ ᱢᱟ ᱵᱟᱨ ᱥᱮᱱ ᱱᱩᱭᱟᱜ ᱠᱷᱟᱫᱽᱭᱚ ᱪᱟᱞᱟᱜ ᱠᱟᱱᱟ, ᱵᱩᱡᱷᱟᱹᱣ᱾ ᱵᱤᱴᱤ ᱡᱟᱦᱟᱸ ᱞᱮᱠᱟᱭ ᱢᱟᱨᱟᱝ ᱤᱫᱤᱜ ᱠᱟᱱᱟ, ᱛᱟᱹᱦᱩ ᱚᱱᱠᱟ ᱜᱮ ᱜᱚᱦᱚᱲᱮᱜᱼᱟᱭ ᱡᱚᱢᱟᱜ ᱡᱟᱹᱥᱛᱤ ᱡᱟᱹᱥᱛᱤ᱾ ᱚᱱᱟ ᱠᱷᱟᱹᱛᱤᱨ ᱚᱱᱟ ᱛᱩᱞᱚᱱᱟ ᱨᱮ ᱱᱩᱭ ᱟᱨᱦᱚᱸ ᱰᱚᱵᱚᱞ ᱴᱨᱤᱯᱚᱞ ᱫᱤᱱ ᱥᱟᱨᱟ ᱡᱚᱢ ᱦᱩᱭᱩᱜᱼᱟ᱾ ᱤᱱᱟᱹ ᱠᱷᱟᱱ ᱫᱚ ᱵᱟᱱᱟ ᱦᱚᱲ ᱠᱤᱱ ᱜᱟᱱᱚᱜᱼᱟ᱾ ᱢᱩᱨᱢᱩ ᱴᱷᱟᱹᱠᱩᱨ, ᱵᱷᱮᱨᱤ ᱱᱟᱭᱤᱥ ᱠᱚᱢᱮᱰᱤ ᱵᱷᱤᱰᱤᱭᱳ ᱫᱟ ᱵᱟᱫᱩ᱾ ᱟᱹᱰᱤ ᱟᱹᱰᱤ ᱥᱟᱨᱦᱟᱣ ᱢᱩᱨᱢᱩ ᱵᱤᱴᱤ, ᱱᱟᱯᱟᱭ ᱠᱚᱢᱮᱰᱤ ᱵᱷᱤᱰᱤᱭᱳ ᱫᱟ᱾ ᱥᱤᱝᱜᱩ ᱥᱚᱨᱮᱱ ᱫᱟᱫᱟ, ᱟᱹᱰᱤ ᱱᱟᱯᱟᱭ ᱠᱚᱢᱮᱰᱤ᱾ ᱞᱟᱢᱨᱟᱭ ᱢᱩᱨᱢᱩ, ᱜᱩᱰ ᱤᱵᱷᱤᱱᱤᱝ ᱫᱟᱫᱟ᱾ ᱯᱤᱠᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ, ᱟᱹᱰᱤ ᱱᱟᱯᱟᱭ ᱵᱟᱫᱩ ᱫᱟ᱾ ᱟᱪᱪᱷᱟ, ᱥᱟᱝᱠᱷᱚ ᱵᱮᱥᱨᱟ ᱥᱩᱯᱩᱨ ᱞᱟᱵᱷ ᱥᱴᱳᱨᱤ ᱫᱩᱞᱟᱹ ᱥᱚᱨᱮᱱ, ᱦᱮᱸ, ᱧᱩᱛᱩᱢ ᱫᱚ ᱯᱩᱨᱟᱹ ᱯᱟᱨᱯᱷᱮᱠᱴ, ᱟᱹᱰᱤ ᱡᱟᱠᱟᱥ, ᱱᱟᱭᱤᱥ ᱵᱷᱤᱰᱤᱭᱳ᱾ ᱥᱤᱵ ᱥᱚᱝᱠᱚᱨ ᱦᱮᱢᱵᱨᱚᱢ, ᱟᱹᱰᱤ ᱡᱟᱠᱟᱥ ᱜᱮ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱨᱩᱥᱤᱠᱟ ᱵᱞᱚᱜ, ᱟᱹᱰᱤ ᱱᱟᱯᱟᱭ ᱵᱟᱦᱟᱫᱩᱨ ᱫᱟ᱾ ᱥᱤᱵ ᱥᱚᱝᱠᱚᱨ ᱦᱮᱢᱵᱨᱚᱢ, ᱟᱹᱰᱤ ᱱᱟᱯᱟᱭ ᱦᱩᱭ ᱟᱠᱟᱱᱟ ᱫᱟᱫᱟ, ᱥᱟᱨᱦᱟᱣ᱾ ᱨᱩᱭᱦᱟ ᱢᱟᱱᱰᱤ, ᱟᱹᱰᱤ ᱱᱟᱯᱟᱭ ᱠᱚᱢᱮᱰᱤ᱾ ᱥᱤᱵ ᱯᱨᱚᱥᱟᱫᱽ ᱴᱩᱰᱩ, ᱥᱟᱹᱜᱩᱱ ᱥᱤᱸᱜᱟᱹᱲ ᱫᱟᱫᱟ ᱟᱨ ᱦᱤᱞᱤ ᱵᱤᱴᱤ ᱟᱨ ᱥᱟᱸᱜᱟᱛ ᱠᱩᱲᱤ᱾ ᱜᱩᱨᱩᱯᱚᱫᱟ ᱦᱟᱸᱥᱫᱟ, ᱠᱚᱢᱮᱰᱤ ᱴᱟᱭᱤᱢ ᱠᱷᱟᱴᱚᱜ ᱠᱟᱱᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱟᱫᱚ ᱟᱹᱰᱤ ᱡᱷᱟᱹᱞ ᱛᱮᱦᱚᱸ ᱦᱟᱱᱛᱮ ᱟᱹᱲᱤᱥ ᱵᱩᱡᱷᱟᱹᱜᱼᱟ, ᱠᱷᱟᱴᱚ ᱛᱮᱦᱚᱸ ᱫᱩᱠ ᱵᱩᱡᱷᱟᱹᱜᱼᱟ, ᱡᱷᱟᱹᱞ ᱛᱮᱦᱚᱸ ᱟᱹᱲᱤᱥ ᱵᱩᱡᱷᱟᱹᱜᱼᱟ᱾ ᱛᱚᱵᱮ ᱪᱮᱫ ᱤᱧ ᱪᱤᱠᱟᱹᱭᱟ, ᱤᱧ ᱢᱟ ᱛᱟᱞᱟ ᱴᱟᱺᱰᱤ ᱨᱮ᱾ ᱱᱚᱰᱮ ᱪᱮᱫ ᱡᱟᱛᱨᱟ ᱪᱟᱹᱞᱩ ᱵᱟᱝ, ᱟᱠᱟᱱᱟ? ᱡᱟᱛᱨᱟ ᱫᱚ ᱵᱟᱝ ᱪᱟᱹᱞᱩ ᱟᱠᱟᱱᱟ, ᱢᱟᱱᱮ ᱚᱱᱟ ᱚᱠᱛᱚ ᱠᱟᱛᱷᱟᱧ ᱞᱟᱹᱭᱮᱜᱼᱟ᱾ ᱠᱷᱟᱴᱚ ᱛᱮᱦᱚᱸ ᱫᱩᱠ ᱵᱩᱡᱷᱟᱹᱜ ᱠᱟᱱᱟ, ᱡᱤᱞᱤᱧ ᱛᱮᱦᱚᱸ ᱟᱹᱲᱤᱥ ᱵᱩᱡᱷᱟᱹᱜ ᱠᱟᱱᱟ, ᱟᱨ ᱚᱱᱟ ᱠᱷᱟᱹᱛᱤᱨ ᱛᱟᱞᱟ ᱛᱟᱞᱤ ᱨᱮᱵᱚᱱ ᱫᱚᱦᱚᱭᱟ᱾ ᱟᱪᱪᱷᱟ, ᱛᱚ ᱱᱟᱨᱟᱭᱚᱬ ᱢᱟᱹᱡᱷᱤ, ᱟᱹᱰᱤ ᱱᱟᱯᱟᱭ ᱦᱩᱭ ᱟᱠᱟᱱᱟ, ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ᱾ ᱧᱮᱞᱟᱵᱚᱱ ᱟᱨ ᱢᱤᱫ ᱠᱚᱢᱮᱰᱤ ᱥᱮᱱ᱾ ᱟᱨ ᱪᱮᱫ, ᱱᱚᱜᱼᱚᱭ ᱱᱚᱰᱮ ᱢᱤᱫᱴᱟᱝ ᱟᱲᱟᱜ ᱦᱩᱭ ᱞᱮᱱᱟ ᱵᱟᱨᱥᱤᱧ ᱯᱮ ᱢᱟᱦᱟ ᱢᱟᱲᱟᱝ ᱨᱮ, ᱱᱚᱰᱮ ᱱᱮᱣᱛᱟ ᱜᱤᱨᱟᱹ, ᱦᱮᱸ᱾ ᱱᱚᱣᱟ ᱪᱮᱛᱟᱱ ᱨᱮ ᱪᱮᱫ ᱠᱚᱠᱚ ᱠᱚᱢᱮᱱᱴ ᱠᱟᱜᱼᱟ ᱵᱚᱱ ᱧᱮᱞ ᱧᱚᱜᱟ, ᱦᱮᱸ᱾ ᱱᱮᱣᱛᱟ ᱜᱤᱨᱟᱹ, ᱟᱪᱪᱷᱟ᱾ ᱛᱚ, make of Singhu Mardi wife and Bahadur wife and my wife, I want show you YouTube channel soon. Batra Bayar Entertainment. Singhu Mardi ᱵᱟᱹᱦᱩ, ᱵᱟᱦᱟᱫᱩᱨ ᱥᱚᱨᱮᱱᱤᱡ ᱵᱟᱹᱦᱩ ᱟᱨ ᱤᱧ ᱵᱟᱹᱦᱩ, ᱢᱟᱱᱮ ᱡᱟᱦᱟᱸᱭ ᱠᱤᱱ ᱚᱞ ᱠᱟᱜᱼᱟ ᱦᱟᱸᱜ, ᱵᱟᱛᱨᱟ ᱵᱟᱭᱟᱨ entertainment. I want show you YouTube channel soon. YouTube channel ᱨᱮ ᱟᱹᱰᱤ ᱞᱚᱜᱚᱱᱤᱧ ᱫᱮᱠᱷᱟᱣ ᱟᱯᱮᱭᱟ᱾ ᱟᱫᱚ ᱡᱤᱱᱤᱥ ᱦᱩᱭᱩᱜ ᱠᱟᱱᱟ, ᱵᱩᱡᱷᱟᱹᱣ ᱥᱮ? ᱡᱤᱱᱤᱥ ᱦᱩᱭᱩᱜ ᱠᱟᱱᱟ, ᱟᱫᱚ ᱱᱚᱣᱟ ᱢᱟ ᱯᱟᱨᱚᱢᱮᱱᱟ, ᱛᱮᱦᱮᱧ ᱢᱟ ᱦᱟᱸᱜ 8 ᱛᱟᱹᱨᱤᱠᱷ ᱠᱟᱱᱟ, ᱥᱚᱱᱰᱮ᱾ ᱛᱚ ᱥᱤᱝᱜᱩ ᱢᱟᱨᱰᱤ ᱢᱟ ᱦᱟᱸᱜ 7 ᱛᱟᱹᱨᱤᱠᱷ ᱮ ᱠᱚᱨᱟᱣ ᱠᱮᱜᱼᱟᱭ, ᱢᱮᱱᱫᱚ ᱦᱚᱞᱟ, ᱥᱮ ᱵᱟᱝᱟ? ᱛᱚ ᱚᱱᱟ ᱠᱷᱟᱹᱛᱤᱨ ᱟᱫᱚ ᱵᱟᱝ ᱜᱟᱱ ᱞᱮᱱᱟ, ᱪᱮᱫ ᱠᱚ ᱦᱩᱭᱱᱟ, ᱱᱚᱣᱟ ᱵᱟᱝ ᱜᱟᱱ ᱞᱮᱱᱟ, ᱱᱚᱣᱟ ᱠᱚᱢᱮᱱᱴ ᱨᱮᱱᱟᱜ ᱵᱷᱮᱞᱩ ᱵᱟᱭ ᱛᱟᱦᱮᱸ ᱞᱮᱱᱟ᱾ ᱵᱩᱡᱷᱟᱹᱣ ᱥᱮ? ᱟᱫᱚ ᱚᱱᱟ ᱢᱟ ᱯᱟᱨᱚᱢᱮᱱᱟ, ᱟᱞᱟᱝ ᱢᱟ ᱛᱮᱦᱮᱧ ᱞᱟᱝ ᱯᱟᱲᱦᱟᱣᱮᱜᱼᱟ ᱥᱚᱱᱰᱮ᱾ ᱵᱩᱡᱷᱟᱹᱣ ᱥᱮ? ᱟᱪᱪᱷᱟ, ᱥᱚᱦᱟᱜᱽ ᱵᱮᱴᱟ, ᱵᱟᱯᱩᱱ ᱦᱮᱢᱵᱨᱚᱢ, ᱦᱮᱸ, ᱱᱟᱭᱤᱥ᱾ ᱟᱪᱪᱷᱟ, ᱡᱟᱱᱩ ᱥᱚᱨᱮᱱ ᱚᱯᱷᱤᱥᱤᱭᱟᱞ, ᱟᱞᱮ ᱵᱞᱚᱠ ᱨᱮ ᱱᱮᱣᱛᱟ ᱜᱤᱨᱟᱹ, ᱥᱮᱴᱮᱨᱚᱜ ᱵᱤᱱ ᱵᱟᱦᱟᱫᱩᱨ ᱫᱟ, ᱡᱟᱢᱫᱟ ᱵᱞᱚᱠ᱾ ᱟᱪᱪᱷᱟ, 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 ᱡᱟᱢᱫᱟ ᱵᱞᱚᱠ ᱟᱞᱮ ᱵᱞᱚᱠ᱾ ᱟᱪᱪᱷᱟ, ᱟᱯᱮ ᱵᱞᱚᱠ ᱨᱮ ᱡᱟᱢᱫᱟ ᱵᱞᱚᱠ ᱢᱟᱞᱤᱧ ᱥᱮᱴᱮᱨ ᱦᱩᱭ ᱞᱮᱱᱟ, ᱦᱚᱞᱟᱱᱚᱜ ᱞᱤᱧ ᱥᱮᱴᱮᱨ ᱞᱮᱱᱟ, ᱧᱟᱯᱟᱢ ᱞᱮᱱᱟ ᱵᱚᱱ ᱟᱹᱰᱤ ᱜᱟᱱ ᱥᱟᱞᱟᱜ ᱠᱚᱜᱮ᱾ ᱦᱳᱭ, ᱦᱳᱭ᱾ ᱚᱠᱚᱭ ᱠᱚ ᱦᱟᱸᱜ ᱩᱱᱟᱹᱜ ᱵᱟᱹᱞᱤᱧ ᱴᱷᱤᱠᱟᱹ ᱠᱟᱜ ᱠᱚᱣᱟ, ᱢᱮᱱᱠᱷᱟᱱ ᱟᱹᱰᱤ ᱜᱟᱱ ᱯᱷᱳᱴᱳ ᱠᱚ ᱩᱴᱷᱟᱹᱣ ᱵᱟᱲᱟᱭᱮᱱᱟ᱾ ᱥᱮ ᱵᱟᱝ? ᱞᱟᱢᱲᱟ ᱢᱩᱨᱢᱩ, ᱜᱩᱰ ᱤᱵᱷᱤᱱᱤᱝ ᱫᱟᱫᱟ, ᱴᱷᱟᱹᱠᱩᱨ ᱦᱟᱸᱥᱫᱟ, ᱟᱹᱰᱤ ᱱᱟᱯᱟᱭ ᱥᱟᱨᱦᱟᱣ᱾ ᱴᱩᱰᱩ ᱚᱯᱷᱤᱥᱤᱭᱟᱞ, ᱚᱠᱚᱭᱮᱢ ᱞᱟᱹᱭ ᱠᱟᱱᱟ ᱟᱢ, ᱞᱟᱹᱭ ᱠᱟᱱᱟ ᱟᱢ ᱵᱟᱹᱦᱩ ᱪᱮ? ᱚᱠᱚᱭᱮᱢ ᱞᱟᱹᱭ ᱠᱟᱱᱟ ᱟᱢ ᱵᱟᱹᱦᱩ ᱪᱮ? ᱵᱟᱝ ᱵᱩᱡᱷᱟᱹᱣ ᱞᱮᱱᱟ᱾ ᱟᱢ, ᱛᱟᱞᱟᱵᱟᱭ YT, ᱥᱟᱹᱜᱩᱱ ᱥᱚᱦᱨᱟᱭ ᱫᱟᱫᱟ᱾ ᱱᱟᱭᱤᱥ ᱫᱟᱫᱟ, ᱥᱟᱹᱜᱩᱱ ᱡᱚᱦᱟᱨ᱾ ᱯᱤᱠᱮᱨ ᱢᱩᱨᱢᱩ ᱚᱯᱷᱤᱥᱤᱭᱟᱞ, ᱟᱹᱰᱤ ᱱᱟᱯᱟᱭ ᱤᱱᱯᱷᱚᱨᱢᱮᱥᱚᱱ᱾ ᱵᱟᱥᱠᱮ ᱜᱤᱫᱤ ᱠᱨᱤᱭᱮᱴᱤᱵᱷ, ᱦᱮᱞᱳ ᱵᱨᱚ, ᱥᱮᱴᱮᱨᱚᱜ ᱵᱤᱱ, ᱥᱟᱹᱜᱩᱱ ᱫᱟᱨᱟᱢ᱾ ᱥᱤᱵ ᱯᱨᱚᱥᱟᱫᱽ ᱴᱩᱰᱩ, ᱟᱹᱰᱤ ᱱᱟᱯᱟᱭ ᱫᱟᱫᱟ, ᱥᱟᱹᱜᱩᱱ ᱥᱤᱝᱜᱟᱨ, ᱴᱟᱴᱟ ᱪᱟᱞᱟᱜ ᱦᱚᱸ ᱧᱟᱢᱚᱜ ᱜᱮᱭᱟ᱾ ᱟᱪᱪᱷᱟ, ᱵᱷᱚᱸᱡᱽ ᱫᱤᱥᱚᱢ ᱚᱯᱷᱤᱥᱤᱭᱟᱞ, ᱱᱩᱠᱤᱱ ᱠᱤᱱ ᱞᱟᱹᱭᱟ ᱴᱟᱴᱟ ᱪᱟᱞᱟᱜ ᱦᱚᱸ ᱧᱟᱢᱚᱜ ᱜᱮᱭᱟ᱾ ᱟᱫᱚ ᱡᱤᱱᱤᱥ ᱦᱩᱭᱩᱜ ᱠᱟᱱᱟ, ᱥᱚᱱᱰᱮ ᱚᱱᱟ ᱥᱤᱝᱜᱩ ᱢᱟᱨᱰᱤᱭᱟᱜ ᱠᱚ ᱪᱟᱵᱟᱭᱮᱱᱟ, ᱟᱫᱚ ᱴᱟᱴᱟ ᱪᱟᱞᱟᱜ ᱦᱚᱸ ᱧᱟᱢᱚᱜ ᱜᱮᱭᱟ ᱠᱤᱱ ᱞᱟᱹᱭ ᱞᱮᱜᱼᱟ, ᱞᱟᱹᱭᱮᱫ ᱠᱤᱱ ᱡᱮ ᱴᱟᱴᱟ ᱟᱹᱵᱤᱱ ᱱᱚᱰᱮ ᱡᱟᱢᱫᱟ ᱥᱮᱴᱮᱨ ᱠᱟᱛᱮ ᱦᱚᱸ ᱴᱟᱴᱟ ᱥᱮᱫ ᱪᱟᱞᱟᱜ ᱧᱟᱢᱚᱜ ᱜᱮᱭᱟ᱾ ᱥᱚᱨᱮᱱ ᱵᱟᱹᱵᱩ ᱚᱯᱷᱤᱥᱤᱭᱟᱞ, ᱫᱟᱫᱟ ᱛᱚᱵᱮ ᱢᱤᱫᱴᱤᱡ ᱩᱯᱟᱹᱭ, ᱢᱤᱫ ᱫᱤᱱ ᱫᱚ ᱵᱟᱥᱟᱜ ᱵᱤᱱ᱾ ᱟᱪᱪᱷᱟ, ᱢᱤᱫ ᱩᱯᱟᱹᱭ᱾ ᱨᱟᱭᱥᱮᱱ ᱴᱩᱰᱩ ᱚᱯᱷᱤᱥᱤᱭᱟᱞ, ᱫᱟᱫᱟ ᱟᱞᱮ ᱡᱟᱢᱫᱟ ᱵᱞᱚᱠ ᱦᱤᱡᱩᱜ ᱵᱤᱱ᱾ ᱟᱪᱪᱷᱟ, ᱥᱩᱜᱤ ᱵᱟᱥᱠᱮ, ᱵᱟᱦᱟᱫᱩᱨ ᱫᱟ, ᱢᱟᱱᱚᱥ ᱫᱮᱥ, ᱢᱚᱱᱳᱡᱽ ᱫᱮ ᱴᱷᱮᱱ ᱜᱮ ᱥᱮᱴᱮᱨᱚᱜ ᱵᱤᱱ᱾ ᱳᱠᱮ, ᱟᱪᱪᱷᱟ, ᱩᱱᱠᱤᱱ ᱠᱤᱱ ᱞᱟᱹᱭ ᱠᱮᱜᱼᱟ ᱢᱚᱱᱳᱡᱽ ᱫᱮ ᱴᱷᱮᱱ᱾ ᱚᱨᱩᱱ ᱦᱮᱢᱵᱨᱚᱢ, ᱱᱟᱭᱤᱥ ᱫᱟᱫᱟ, ᱦᱮᱸ᱾ ᱯᱟᱨᱥᱚᱱᱟᱞ ᱠᱟᱨ ᱛᱮ ᱦᱤᱡᱩᱜ ᱵᱤᱱ᱾ ᱟᱪᱪᱷᱟ, ᱫᱩᱨᱜᱟ ᱢᱩᱨᱢᱩ, ᱥᱤᱝᱜᱩ ᱢᱟᱨᱰᱤ ᱴᱷᱮᱱ ᱵᱟᱹᱵᱤᱱ ᱦᱤᱡᱩᱜ ᱠᱷᱟᱱ ᱯᱩᱨᱟᱹ ᱫᱩᱠ᱾ ᱟᱪᱪᱷᱟ, ᱰᱟᱠᱛᱚᱨ ᱴᱩᱰᱩ, ᱳᱰᱤᱥᱟ ᱨᱮᱜᱮ ᱦᱤᱡᱩᱜ ᱵᱤᱱ ᱟᱞᱮ ᱥᱩᱨ ᱫᱟᱫᱟ᱾ ᱱᱤᱦᱟᱹᱛᱤ ᱵᱤᱱ ᱧᱟᱯᱟᱢᱟ᱾ ᱟᱪᱪᱷᱟ, ᱫᱷᱟᱱᱵᱟᱫᱽ ᱫᱚ ᱞᱳᱠᱮᱥᱚᱱ ᱚᱠᱟᱨᱮ? ᱟᱹᱰᱤ ᱱᱟᱯᱟᱭ ᱯᱤᱝᱠᱤ ᱢᱩᱨᱢᱩ, ᱟᱴᱮᱱᱰ ᱠᱟᱛᱮ ᱰᱟᱭᱨᱮᱠᱴ ᱴᱟᱴᱟ ᱠᱷᱚᱱ ᱫᱷᱟᱱᱵᱟᱫᱽ ᱜᱟᱱᱚᱜ ᱜᱮᱭᱟ, ᱪᱟᱞᱟᱜ ᱦᱚᱸ ᱴᱨᱮᱱ ᱱᱚᱢᱵᱚᱨ 18019 ᱟᱨ ᱥᱚᱨᱴᱠᱟᱴ᱾ ᱯᱤᱝᱠᱤ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱥᱟᱜᱚᱨ ᱢᱟᱨᱰᱤ, ᱟᱞᱮ ᱥᱯᱳᱨᱴᱥ ᱨᱮᱭᱟᱜ ᱟᱰᱵᱷᱮᱴᱟᱭᱤᱡᱽ ᱢᱮ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱟᱞᱮ ᱥᱯᱳᱨᱴᱥ ᱨᱮᱭᱟᱜ ᱟᱰᱵᱷᱮᱴᱟᱭᱤᱡᱽ ᱢᱮ, ᱥᱟᱜᱚᱨ ᱢᱟᱨᱰᱤ᱾ ᱱᱚᱣᱟ ᱫᱚ ᱦᱟᱸᱜ ᱟᱵᱚ ᱱᱩᱠᱤᱱ ᱤᱴᱟᱹᱦᱟᱹᱨ ᱥᱮᱱ ᱠᱷᱚᱱ ᱠᱤᱱ ᱞᱟᱹᱭ ᱠᱮᱜᱼᱟ, ᱵᱩᱡᱷᱟᱹᱣ ᱪᱮ? ᱟᱪᱪᱷᱟ᱾ ᱥᱯᱳᱨᱴᱥ ᱨᱮᱱᱟᱜ ᱫᱚ ᱦᱟᱸᱜ ᱵᱚᱱ ᱟᱰᱵᱷᱮᱴᱟᱭᱤᱡᱟ ᱟᱹᱰᱤ ᱥᱩᱨ ᱫᱤᱱ ᱨᱮ᱾ ᱠᱟᱹᱴᱤᱡ ᱠᱟᱹᱢᱤ ᱵᱮᱥᱛᱚ ᱵᱷᱤᱛᱤᱨ ᱨᱮ ᱦᱟᱱᱛᱮ ᱱᱟᱛᱮ ᱞᱤᱧ ᱥᱮᱱᱚᱜ ᱠᱟᱱᱟ, ᱚᱱᱟ ᱠᱷᱟᱹᱛᱤᱨ ᱚᱠᱛᱚ ᱵᱟᱹᱞᱤᱧ ᱧᱟᱢ ᱠᱟᱜᱼᱟ᱾ ᱦᱳᱭ᱾ ᱟᱹᱰᱤ ᱥᱩᱨ ᱫᱤᱱ ᱨᱮᱞᱤᱧ ᱟᱰᱵᱷᱮᱴᱟᱭᱤᱡᱽ, ᱢᱮᱱᱫᱚ ᱢᱤᱱᱤᱢᱟᱢ 10-15 ᱫᱤᱱ ᱢᱟᱲᱟᱝ ᱨᱮᱫᱚ ᱦᱟᱸᱜ, 15 ᱵᱟᱝ ᱨᱮᱦᱚᱸ 10 ᱫᱤᱱ ᱢᱟᱲᱟᱝ ᱨᱮᱫᱚ ᱦᱟᱸᱜ ᱞᱤᱧ ᱟᱲᱟᱜ ᱜᱮᱭᱟ᱾ ᱦᱳᱭ᱾ ᱟᱪᱪᱷᱟ, ᱪᱟᱵᱟᱭᱮᱱᱟ ᱩᱱᱠᱤᱱᱟᱜ ᱠᱟᱛᱷᱟ᱾ ᱵᱟᱫ ᱵᱟᱹᱠᱤ ᱛᱟᱦᱮᱸᱭᱮᱱᱟ ᱥᱤᱝᱜᱩ ᱢᱟᱨᱰᱤ ᱠᱟᱛᱷᱟ᱾ ᱥᱤᱝᱜᱩ ᱢᱟᱨᱰᱤ ᱴᱷᱮᱡ ᱫᱚ ᱦᱟᱸᱜ ᱞᱤᱧ ᱥᱮᱴᱮᱨ ᱞᱮᱱᱟ ᱦᱚᱞᱟᱱᱚᱜ, ᱟᱨ ᱦᱚᱞᱟ ᱟᱹᱰᱤᱜᱟᱱ ᱧᱟᱯᱟᱢ ᱦᱩᱭᱱᱟ, ᱟᱹᱰᱤ ᱮᱱᱴᱟᱨᱴᱮᱱᱢᱮᱱᱴ ᱦᱩᱭᱱᱟ, ᱟᱹᱰᱤ ᱢᱚᱡᱽ ᱢᱚᱡᱽᱞᱤᱥ ᱦᱩᱭᱱᱟ᱾ ᱟᱹᱞᱤᱧ ᱮᱠᱞᱟ ᱜᱮᱞᱤᱧ ᱥᱮᱴᱮᱨ ᱞᱮᱱᱟ᱾ ᱤᱱᱟᱹ ᱛᱟᱭᱚᱢ ᱦᱟᱸᱜ ᱱᱚᱜᱼᱚᱭ ᱴᱟᱴᱟ ᱥᱮᱱ ᱛᱮ ᱦᱟᱸᱜ ᱢᱚᱱᱳᱡᱽ ᱫᱟ ᱴᱷᱮᱱ ᱥᱮᱱ ᱦᱩᱭᱩᱜ ᱠᱟᱱᱟ᱾ ᱟᱪᱪᱷᱟ, ᱟᱨ ᱴᱟᱴᱟ ᱥᱮᱱ ᱛᱮ ᱢᱚᱱᱳᱡᱽ ᱫᱟ ᱴᱷᱮᱡ ᱥᱮᱱ, ᱚᱱᱟ ᱴᱨᱮᱱ ᱱᱚᱢᱵᱚᱨ ᱠᱚ ᱯᱤᱝᱠᱤ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱚᱱᱟ ᱠᱚ ᱟᱹᱰᱤ ᱱᱟᱯᱟᱭ ᱜᱮ᱾ ᱦᱳᱭ᱾ ᱛᱚ ᱢᱚᱴᱟᱢᱩᱴᱤ ᱜᱚᱴᱟ ᱜᱮ ᱦᱟᱸᱜ ᱮᱴᱮᱱᱰ ᱦᱩᱭᱩᱜ ᱠᱟᱱᱟ, ᱥᱮ ᱵᱟᱝ? ᱜᱚᱴᱟ ᱜᱮ ᱦᱟᱸᱜ ᱮᱴᱮᱱᱰ ᱦᱩᱭᱩᱜ ᱠᱟᱱᱟ᱾ ᱟᱨ ᱛᱮᱦᱮᱧ ᱫᱚ ᱦᱟᱸᱜ 8 ᱛᱟᱹᱨᱤᱠᱷ ᱠᱟᱱᱟ, ᱟᱨ ᱢᱚᱱᱳᱡᱽ ᱫᱟ ᱴᱷᱮᱡ ᱮᱴᱮᱱᱰ ᱦᱩᱭᱩᱜ ᱠᱟᱱᱟ, ᱟᱨ 7 ᱛᱟᱹᱨᱤᱠᱷ ᱥᱤᱝᱜᱩ ᱢᱟᱨᱰᱤ ᱴᱷᱮᱡ ᱮᱴᱮᱱᱰ ᱦᱩᱭ ᱟᱠᱟᱱᱟ ᱚᱞᱨᱮᱰᱤ᱾ ᱤᱱᱟᱹ ᱛᱟᱭᱚᱢ ᱦᱟᱸᱜ ᱫᱤᱥᱚᱢ ᱥᱮᱫ ᱞᱤᱧ ᱨᱩᱣᱟᱹᱲᱟ᱾ ᱴᱷᱤᱠ ᱜᱮᱭᱟ ᱛᱚᱵᱮ, ᱟᱨ ᱪᱮᱫ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱟᱨ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱵᱤᱴᱤ ᱛᱟᱹᱠᱤᱱ ᱫᱚ ᱦᱟᱸᱜ ᱵᱟᱹᱧ ᱤᱫᱤᱭᱮᱫ ᱠᱤᱱᱟ, ᱠᱟᱨᱚᱱ ᱦᱩᱭᱱᱟ ᱱᱩᱠᱤᱱ ᱵᱤᱴᱤ ᱩᱱᱟᱹᱜ ᱥᱟᱺᱜᱤᱧ ᱡᱟᱨᱱᱤ ᱮᱴᱠᱮᱴᱚᱬᱮ ᱵᱩᱡᱷᱟᱹᱜ ᱠᱟᱱᱟ, ᱚᱱᱟ ᱠᱷᱟᱹᱛᱤᱨ ᱵᱤᱴᱤ ᱛᱟᱹᱠᱤᱱ ᱫᱚ ᱦᱟᱸᱜ ᱢᱚᱱᱳᱡᱽ ᱫᱟ ᱴᱷᱮᱡ ᱵᱟᱹᱠᱤᱱ ᱥᱮᱱᱚᱜ ᱠᱟᱱᱟ, ᱟᱨ ᱥᱤᱝᱜᱩ ᱢᱟᱨᱰᱤ ᱴᱷᱮᱡ ᱦᱚᱸ ᱵᱟᱹᱧ ᱤᱫᱤ ᱠᱟᱜ ᱠᱤᱱᱟ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾